ᱜᱟᱭᱥ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ᱾ ᱛᱚ ᱜᱟᱭᱥ, ᱡᱟᱹᱯᱤᱫ ᱠᱷᱚᱱᱟᱜ ᱠᱚ ᱪᱩᱞ ᱢᱟᱲᱟᱝ ᱨᱮ ᱵᱮᱨᱮᱫ ᱦᱩᱭ ᱠᱟᱱᱟ, ᱟᱨ ᱱᱤᱛᱚᱜ ᱫᱚ ᱯᱷᱨᱮᱥ ᱠᱟᱛᱮᱫ ᱦᱮᱡ ᱟᱠᱟᱱ ᱠᱮᱢᱮᱨᱟ ᱥᱩᱨ ᱨᱮ᱾ ᱛᱚ ᱜᱟᱭᱥ, ᱛᱮᱦᱮᱧ ᱫᱚ ᱣᱮᱱᱮᱥᱰᱮ ᱠᱟᱱᱟ, ᱟᱨ ᱛᱮᱦᱮᱧ ᱫᱚ ᱤᱧ ᱚᱲᱟᱜ ᱨᱮ ᱢᱮᱱᱟᱹᱧᱟ᱾ ᱛᱚᱵᱮ ᱤᱧ ᱱᱤᱛᱚᱜ ᱥᱮᱱ ᱦᱩᱭᱩᱜ ᱛᱤᱧᱟᱹ ᱤᱧᱤᱡ ᱢᱤᱫᱴᱮᱱ ᱜᱟᱛᱮ ᱴᱷᱮᱱ᱾ ᱜᱟᱛᱮ ᱟᱯᱮ ᱦᱚᱭᱛᱳ ᱴᱷᱟᱹᱣᱠᱟᱹᱭ ᱜᱮᱭᱟ ᱯᱮ ᱥᱮ ᱵᱟᱝ ᱵᱟᱰᱟᱭᱟᱹᱧ, ᱴᱷᱟᱹᱣᱠᱟᱹᱭ ᱜᱮᱭᱟ ᱯᱮ, ᱧᱮᱞ ᱠᱟᱫᱮ ᱜᱮᱭᱟ ᱯᱮ᱾ ᱩᱱᱤ ᱥᱟᱞᱟᱜ ᱜᱮ ᱤᱧ ᱵᱷᱤᱰᱤᱭᱳ ᱠᱚᱧ ᱵᱮᱱᱟᱣ ᱵᱟᱲᱟ ᱠᱟᱜᱼᱟ, ᱵᱟᱴ ᱩᱱᱤ ᱱᱤᱛᱚᱜ ᱵᱟᱭ ᱦᱮᱡ ᱫᱟᱲᱮᱭᱟᱜ ᱠᱟᱱᱟᱭ, ᱤᱧ ᱩᱱᱤ ᱴᱷᱮᱱ ᱥᱮᱱ ᱦᱩᱭᱩᱜ ᱛᱤᱧᱟᱹ᱾ ᱤᱧ ᱨᱚᱲᱟ ᱟᱨ ᱵᱮᱥᱤ ᱵᱟᱝ ᱤᱧ ᱫᱮᱠᱷᱟᱣ ᱟᱯᱮ ᱪᱮᱫ ᱡᱮ ᱚᱠᱚᱭ ᱦᱚᱸ ᱵᱟᱠᱚ ᱛᱟᱦᱮᱸ ᱠᱟᱱᱟ, ᱟᱨ ᱤᱱᱟᱹ ᱠᱷᱟᱹᱛᱤᱨ ᱤᱧ ᱵᱟᱝ ᱥᱮᱱ ᱫᱟᱲᱮ ᱠᱟᱫᱟ᱾ ᱟᱨ ᱡᱷᱚᱛᱚ ᱠᱟᱹᱢᱤ ᱥᱮᱱ ᱪᱟᱵᱟ ᱞᱮᱱᱟ, ᱱᱤᱛᱚᱜ ᱫᱚ ᱚᱲᱟᱜ ᱛᱮ ᱦᱮᱡ ᱟᱠᱟᱱᱟ ᱠᱚ᱾ ᱱᱤᱛᱚᱜ ᱫᱚ ᱤᱧ ᱯᱷᱨᱤ ᱜᱤᱭᱟᱹᱧ ᱟᱨ ᱱᱤᱛᱚᱜ ᱫᱚ ᱩᱱᱤ ᱴᱷᱮᱱ ᱤᱧ ᱥᱮᱱᱚᱜᱼᱟ, ᱪᱮᱫᱟᱜ ᱥᱮ ᱚᱲᱟᱜ ᱵᱟᱹᱜᱤ ᱠᱟᱛᱮ ᱵᱟᱝ ᱤᱧ ᱥᱮᱱ ᱫᱟᱲᱮ ᱠᱟᱫᱟ, ᱤᱱᱟᱹ ᱠᱷᱟᱹᱛᱤᱨ ᱵᱟᱝ ᱤᱧ ᱥᱮᱱ ᱠᱟᱱᱟ᱾ ᱱᱤᱛᱚᱜ ᱤᱧ ᱥᱮᱱᱚᱜᱼᱟ, 12, 12:30 ᱜᱟᱱ ᱵᱟᱡᱟᱜ ᱠᱟᱱᱟ᱾ ᱠᱟᱨᱚᱱ ᱮᱸᱰᱮ ᱤᱧ ᱵᱟᱵᱟ ᱞᱟᱹᱭ ᱟᱹᱫᱤᱧᱟᱭ, "ᱮᱭ, ᱦᱟᱸᱰᱮ ᱯᱟᱭᱤᱯ ᱤᱭᱟᱹᱭ ᱢᱮᱥᱮ, ᱧᱮᱞ ᱢᱮᱥᱮ, ᱵᱟᱹᱫᱽ ᱨᱮ ᱫᱟᱜ ᱵᱟᱝ ᱪᱟᱞᱟᱜ ᱠᱟᱱᱟ᱾" ᱱᱚᱣᱟ ᱧᱮᱞ ᱛᱮᱜᱮ ᱟᱹᱰᱤ ᱜᱟᱱ ᱫᱮᱨᱤᱭᱮᱱ ᱛᱤᱧᱟ, ᱟᱨ ᱱᱚᱛᱮ ᱵᱟᱝ ᱥᱮᱱᱚᱜ ᱠᱟᱱ ᱛᱤᱧᱟ, ᱯᱷᱳᱱ ᱛᱮ ᱵᱤᱨᱚᱠᱛᱚ ᱪᱟᱵᱟᱱ ᱠᱟᱱᱟᱭ᱾ তোরা কি দেখবি এখানে? এটা কি বই রে চলে এটা এখানে? ᱪᱮᱫ ᱵᱳᱭ ᱪᱟᱹᱞᱩᱜ ᱠᱟᱱᱟ? জীবন আর রাবণ। ᱡᱤᱵᱚᱱ ᱟᱨ ᱨᱟᱵᱚᱱ? ᱦᱤᱱᱫᱤ ᱱᱟ ᱤᱝᱞᱤᱥ? ᱦᱤᱱᱫᱤ᱾ ᱜᱟᱭᱥ, ᱱᱤᱛ ᱜᱮ ᱠᱚᱢᱚᱞ ᱛᱟᱠᱚ ᱚᱲᱟᱜ ᱤᱧ ᱥᱮᱴᱮᱨ ᱟᱠᱟᱱᱟ ᱟᱨ ᱱᱤᱛᱚᱜ ᱠᱚᱢᱚᱞ ᱱᱚᱰᱮ ᱫᱩᱲᱩᱵ ᱟᱠᱟᱱᱟᱭ, ᱫᱩᱲᱩᱵ ᱫᱩᱲᱩᱵ ᱛᱮ ᱧᱮᱞᱮᱜᱼᱟ ᱟᱨ ᱫᱩᱲᱩᱵ ᱛᱮ ᱴᱤᱵᱷᱤ ᱧᱮᱞᱮᱜᱼᱟ, ᱵᱳᱨᱤᱝ ᱪᱟᱵᱟᱜ ᱠᱟᱱᱟ᱾ ᱚᱱᱟ ᱠᱷᱟᱹᱛᱤᱨ ᱛᱮᱧ ᱦᱚᱦᱚ ᱟᱫᱮᱱᱟ, ᱜᱚᱞᱯᱚᱭᱟᱞᱤᱧ ᱢᱤᱫ ᱥᱟᱶᱛᱮ᱾ ᱯᱚᱠᱮᱴ ᱨᱮ ᱪᱷᱳᱴᱳ ᱯᱷᱳᱱ ᱦᱮᱱᱟᱜᱼᱟ, ᱪᱷᱳᱴᱳ ᱯᱷᱳᱱ ᱵᱚᱞᱛᱮ ᱦᱚᱯᱚᱱ ᱯᱷᱳᱱ ᱢᱮᱱᱟᱜᱼᱟ᱾ ᱱᱚᱣᱟ ᱯᱷᱳᱱ ᱨᱮᱧ ᱩᱫᱩᱜ ᱠᱮᱫᱟ, ᱱᱚᱣᱟ ᱵᱷᱤᱛᱤᱨ ᱨᱮ ᱪᱤᱯ ᱢᱮᱱᱟᱜᱼᱟ, 32 ᱡᱤᱵᱤ ᱪᱤᱯ ᱢᱮᱱᱟᱜᱼᱟ᱾ ᱱᱚᱣᱟ ᱠᱷᱩᱞᱟᱹᱣ ᱠᱟᱛᱮ ᱠᱚᱢᱚᱞᱟᱜ ᱯᱷᱳᱱ ᱨᱤᱧ ᱥᱟᱵᱟ ᱦᱩᱭᱩᱜᱼᱟ᱾ ᱠᱚᱢᱚᱞ ᱵᱷᱤᱰᱤᱭᱳ ᱠᱚ ᱮᱰᱤᱴ ᱵᱟᱲᱟᱭᱟ, ᱚᱱᱟ ᱠᱷᱟᱹᱛᱤᱨ ᱛᱮ ᱱᱚᱰᱮ ᱦᱮᱡ᱾ ᱟᱨ ᱠᱚᱢᱚᱞ ᱠᱮ ᱦᱚᱸ ᱯᱨᱚᱵᱞᱮᱢ ᱢᱮᱱᱟᱜ ᱛᱟᱭᱟ ᱟᱭᱟᱜ, ᱚᱱᱟ ᱠᱷᱟᱹᱛᱤᱨ ᱛᱮ ᱪᱮᱫ ᱯᱨᱚᱵᱞᱮᱢ ᱛᱟᱭᱟ ᱚᱱᱟ ᱟᱡ ᱠᱩᱞᱤᱭᱮᱢ, ᱠᱩᱞᱤ ᱠᱟᱛᱮ ᱟᱯᱮ ᱟᱸᱡᱚᱢ ᱟᱯᱮᱭᱟ, ᱴᱷᱤᱠ ᱜᱮᱭᱟ, ᱪᱮᱫ ᱯᱨᱚᱵᱞᱮᱢ ᱛᱟᱭᱟ᱾ ᱚᱱᱟ ᱠᱷᱟᱹᱛᱤᱨ ᱛᱮ ᱩᱱᱤ ᱵᱷᱤᱰᱤᱭᱳ ᱠᱚ ᱵᱟᱭ ᱵᱮᱱᱟᱣ ᱮᱫᱟ ᱤᱧ ᱥᱟᱞᱟᱜ᱾ ᱵᱤᱱᱮᱨ ᱨᱮ ᱵᱮᱥᱛᱚ ᱢᱮᱱᱟᱭᱟ, ᱚᱱᱟ ᱠᱷᱟᱹᱛᱤᱨ ᱛᱮ ᱵᱷᱤᱰᱤᱭᱳ ᱠᱚ ᱮᱰᱤᱴ ᱮᱫᱟ᱾ ᱪᱮᱫᱠᱟ ᱵᱷᱤᱰᱤᱭᱳ ᱮᱰᱤᱴ ᱞᱟᱜᱟᱣ ᱠᱟᱱᱟᱭ, ᱪᱤᱯ ᱤᱧ ᱮᱢ ᱠᱟᱫᱮ ᱛᱮ᱾ ᱤᱥ, ᱪᱮᱫ ᱦᱚᱸ ᱵᱟᱝ ᱞᱟᱹᱭᱟᱹᱧ, ᱱᱤᱛᱚᱜ ᱫᱚ ᱚᱲᱟᱜ ᱨᱮᱱ ᱦᱚᱲ ᱠᱚ ᱦᱮᱡ ᱪᱟᱵᱟ ᱟᱠᱟᱱᱟ ᱠᱚ, ᱚᱱᱟ ᱠᱷᱟᱹᱛᱤᱨ ᱛᱮ ᱠᱚᱢᱚᱞ ᱴᱷᱮᱱ ᱠᱷᱚᱱᱟᱜ ᱱᱤᱛᱚᱜ ᱫᱚ ᱚᱲᱟᱜ ᱤᱧ ᱵᱟᱜᱟᱜᱼᱟ᱾ ᱠᱚᱢᱚᱞ ᱴᱷᱮᱱ ᱦᱤᱡᱩᱜ ᱟᱨᱚ ᱚᱱᱱᱚ ᱠᱳᱱᱳ ᱫᱤᱱ, ᱵᱟᱝᱟ ᱛᱮᱦᱮᱧ ᱵᱟᱠᱷᱟᱱ ᱜᱟᱯᱟ ᱟᱨᱚ ᱚᱱᱱᱚ ᱠᱳᱱᱳ ᱫᱤᱱ ᱦᱤᱡᱩᱜ ᱛᱤᱧ, ᱠᱚᱢᱚᱞ ᱴᱷᱮᱱ ᱠᱩᱞᱤᱭᱟ ᱪᱮᱫ ᱠᱚ ᱯᱨᱚᱵᱞᱮᱢ᱾ ᱟᱨ ᱪᱮᱫ ᱞᱮᱠᱟ ᱢᱮᱱᱟᱭᱟ ᱵᱟᱝ ᱢᱮᱱᱟᱭᱟ ᱱᱤᱛᱚᱜ ᱫᱚ ᱞᱟᱹᱭ ᱵᱟᱝ᱾ ᱛᱚ ᱜᱟᱭᱤᱥ, ᱦᱚᱲ ᱠᱚ ᱢᱮᱱᱟᱜ ᱠᱚᱣᱟ, ᱚᱱᱟ ᱠᱷᱟᱹᱛᱤᱨ ᱛᱮ ᱟᱥᱛᱮ ᱥᱟᱣᱩᱱᱰ ᱤᱧ ᱞᱟᱹᱭ ᱠᱮᱫᱟ᱾ ᱟᱨ ᱱᱤᱛᱚᱜ ᱫᱚ ᱵᱟᱜᱟᱣ ᱦᱩᱭᱩᱜᱼᱟ ᱱᱚᱸᱰᱮ ᱠᱷᱚᱱ, ᱵᱟᱜᱟᱣ ᱦᱩᱭᱩᱜᱼᱟ ᱵᱚᱞᱛᱮ ᱚᱲᱟᱜ ᱥᱮᱱ ᱦᱩᱭᱩᱜᱼᱟ᱾